ᱫᱮᱵᱩ, ᱪᱚᱞᱚ ᱦᱳᱞᱤ ᱵᱚᱱ᱾ ᱛᱮᱦᱮᱧ ᱫᱚ ᱱᱟᱦᱟᱜ ᱛᱟᱵᱚ 25 ᱢᱟᱨᱪ 2024, ᱛᱮᱦᱮᱧ ᱫᱚ ᱦᱳᱞᱤ ᱱᱟᱦᱟᱜ ᱯᱟᱲᱟᱣ ᱟᱠᱟᱱᱟ᱾ ᱟᱨ ᱠᱤᱪᱷᱩ ᱦᱳᱞᱤ ᱛᱮ ᱵᱟᱨᱮ ᱞᱟᱹᱭ ᱧᱚᱜ ᱟᱵᱚᱱᱟ᱾ ᱮᱵᱩ, ᱪᱚᱞᱚ ᱦᱳᱞᱤ ᱵᱚᱱ ᱮᱱᱮᱡᱼᱟ᱾ ᱵᱟᱝᱟ ᱢᱟ, ᱵᱟᱵᱟᱭ ᱞᱟᱹᱭ ᱠᱟᱜ, ᱦᱳᱞᱤ ᱫᱚ ᱵᱟᱵᱚ ᱮᱱᱮᱡᱼᱟ᱾ ᱵᱟᱵᱟ ᱫᱚ ᱚᱠᱟᱛᱮ ᱪᱟᱞᱟᱣ ᱮᱱᱟᱭ? ᱵᱟᱵᱟ ᱫᱚ ᱠᱟᱹᱢᱤ ᱪᱟᱞᱟᱣ ᱮᱱᱟᱭ᱾ ᱟᱭᱳ ᱫᱚ ᱚᱠᱟᱛᱮ ᱪᱟᱞᱟᱣ ᱠᱟᱱᱟᱭ? ᱟᱭᱳ ᱦᱚᱸ ᱠᱟᱹᱢᱤ ᱪᱟᱞᱟᱣ ᱠᱟᱱᱟᱭ᱾ ᱟᱨ ᱠᱤᱪᱷᱤ ᱜᱟᱱ ᱦᱚᱲ ᱠᱚᱴᱷᱮᱱ ᱟᱸᱡᱚᱢ ᱵᱟᱲᱟ ᱟᱠᱟᱱᱟ ᱟᱨ ᱤᱭᱩᱴᱩᱵᱽ ᱠᱷᱚᱱᱟᱜ ᱦᱚᱸ ᱟᱸᱡᱚᱢ ᱵᱟᱲᱟ ᱟᱠᱟᱱᱟ ᱡᱮ ᱵᱟᱝᱟ ᱦᱳᱞᱤ ᱯᱚᱨᱚᱵᱽ ᱫᱚ ᱟᱵᱚᱣᱟᱜ ᱯᱚᱨᱚᱵᱽ ᱫᱚ ᱵᱟᱝ ᱠᱟᱱᱟ᱾ ᱛᱚ ᱟᱵᱚᱣᱟᱜ ᱯᱚᱨᱚᱵᱽ ᱫᱚ ᱵᱟᱦᱟ ᱱᱟᱦᱟᱜ ᱵᱚ ᱵᱟᱦᱟᱭᱮᱱᱟ, ᱵᱟᱦᱟ ᱜᱮ ᱛᱟᱵᱚ ᱟᱵᱚᱣᱟᱜ ᱫᱚ ᱱᱟᱦᱟᱜ ᱦᱳᱞᱤ᱾ ᱟᱫᱚ ᱱᱚᱣᱟ ᱦᱳᱞᱤ ᱯᱚᱨᱚᱵᱽ ᱨᱮ ᱟᱹᱰᱤ ᱞᱮᱠᱟᱱᱟᱜ ᱜᱚᱱᱰᱚᱜᱳᱞ ᱦᱚᱸ ᱦᱩᱭᱩᱜᱼᱟ, ᱟᱨ ᱦᱳᱞᱤ ᱦᱚᱸ ᱚᱠᱚᱭ ᱱᱟᱦᱟᱜ ᱚᱠᱟ ᱞᱮᱠᱟ ᱵᱚ ᱦᱳᱞᱤᱜ ᱠᱟᱱᱟ ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜᱼᱟ᱾ ᱱᱚᱣᱟ ᱢᱮᱫ ᱠᱚᱨᱮ ᱵᱟᱡᱟᱣ ᱞᱮᱱᱠᱷᱟᱱ ᱫᱚ ᱢᱮᱫ ᱠᱚ ᱚᱥᱩᱵᱤᱫᱷᱟᱜᱼᱟ, ᱟᱨ ᱡᱟᱦᱟᱸ ᱠᱤ ᱱᱚᱰᱮ ᱵᱚᱦᱚᱜ ᱨᱮᱵᱚ ᱞᱟᱜᱟᱣᱟ, ᱵᱚᱦᱚᱜ ᱦᱚᱸ ᱚᱠᱟ ᱞᱮᱠᱟᱱ ᱦᱳᱞᱤ ᱠᱚᱪᱚ ᱡᱩᱫᱤ ᱡᱟᱹᱥᱛᱤᱢ ᱞᱟᱜᱟᱣ ᱞᱮᱠᱷᱟᱱ ᱵᱚᱦᱚᱜ ᱩᱵ ᱠᱚ ᱛᱟᱵᱚ ᱧᱩᱨᱩᱜᱼᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱦᱳᱞᱤ ᱯᱚᱨᱚᱵᱽ ᱨᱮ ᱱᱟᱦᱟᱜ ᱦᱳᱞᱤ ᱵᱤᱥᱚᱭ ᱛᱮ ᱠᱤᱪᱷᱩᱧ ᱞᱟᱹᱭ ᱧᱚᱜᱮᱜᱼᱟ, ᱟᱨ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱷᱤᱰᱤᱭᱳ ᱵᱚᱱ ᱧᱮᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ ᱮᱱᱠᱷᱟᱱ ᱵᱚᱱ ᱥᱟᱵᱥᱠᱨᱟᱭᱤᱵ ᱧᱚᱜ ᱠᱟᱜᱼᱟ᱾ ᱟᱨ ᱦᱳᱞᱤ ᱯᱚᱨᱚᱵᱽ ᱨᱮᱫᱚ ᱱᱚᱜᱼᱚ ᱱᱚᱝᱠᱟ ᱟᱞᱮᱨᱮᱱ ᱜᱤᱫᱽᱨᱟᱹ ᱠᱚ ᱚᱱᱛᱮ ᱠᱚ ᱮᱱᱮᱡ ᱡᱚᱝ ᱠᱟᱱᱟ, ᱚᱱᱛᱮ ᱩᱱᱤ ᱛᱟᱵᱚ ᱥᱟᱜᱚᱨ ᱥᱚᱨᱮᱱ᱾ ᱟᱨ ᱵᱤᱴᱤ ᱫᱚ ᱛᱟᱵᱚ ᱚᱠᱟ ᱥᱮᱫ ᱪᱟᱞᱟᱣ ᱟᱠᱟᱱᱟ, ᱟᱨ ᱵᱟᱹᱦᱩ ᱫᱚ ᱛᱟᱵᱚ ᱠᱟᱹᱢᱤ ᱥᱮᱫ ᱮ ᱪᱟᱞᱟᱣ ᱟᱠᱟᱱᱟ᱾ ᱱᱤᱛᱚᱜ ᱫᱚ ᱯᱟᱠᱟᱯᱟᱠᱤ ᱛᱟᱨᱟᱥᱤᱧ ᱜᱚᱫ ᱮᱱᱟ ᱛᱚ, 5ᱴᱟ ᱜᱟᱱ ᱯᱟᱞᱮᱱ ᱵᱟᱡᱟᱜ ᱠᱟᱱᱟ᱾ ᱟᱨ ᱚᱱᱛᱮ ᱨᱤᱧ ᱠᱟᱹᱢᱤ ᱠᱟᱱ ᱛᱟᱦᱮᱸᱫ ᱛᱟᱵᱚ, ᱚᱱᱮ ᱚᱱᱛᱮ ᱨᱮ ᱱᱟᱥᱮ ᱱᱟᱥᱮ ᱡᱷᱟᱹᱱᱴᱤ ᱠᱚᱧ ᱮᱴᱮᱫ ᱵᱟᱲᱟ ᱧᱚᱜ ᱜᱚᱫ ᱠᱮᱜᱼᱟ᱾ ᱟᱨ ᱪᱮᱫ ᱤᱧ ᱢᱮᱱᱟ, ᱱᱚᱣᱟ ᱦᱳᱞᱤ ᱱᱚᱝᱠᱟᱱᱟᱜ ᱦᱳᱞᱤ ᱯᱚᱨᱚᱵᱽ ᱠᱟᱱᱟ, ᱡᱟᱦᱟᱸ ᱠᱤ ᱱᱚᱣᱟ ᱫᱚ ᱪᱷᱟᱹᱛᱤᱠ ᱠᱚᱣᱟᱜ ᱯᱚᱨᱚᱵᱽ ᱠᱟᱱᱟ᱾ ᱛᱚ ᱟᱵᱚ ᱦᱚᱸ ᱠᱤᱪᱷᱤ ᱳᱰᱤᱥᱟ ᱨᱮ ᱛᱟᱦᱮᱸ ᱠᱟᱛᱮ ᱳᱰᱤᱭᱟ ᱠᱚ ᱚᱱᱠᱟ ᱢᱮᱱᱟᱜ ᱠᱚᱣᱟ ᱪᱮ, ᱮᱱᱠᱷᱟᱱ ᱫᱚ ᱩᱱᱠᱩ ᱥᱟᱞᱟᱜ ᱢᱮᱥᱟ ᱠᱟᱛᱮ ᱟᱫᱚ ᱯᱟᱹᱦᱤᱞ ᱠᱷᱚᱱᱟᱜ ᱮᱱᱮᱡ ᱟᱹᱜᱩ ᱟᱠᱟᱱᱟ᱾ ᱟᱫᱚ ᱟᱫᱚᱢ ᱠᱚᱫᱚ ᱱᱚᱝᱠᱟ ᱜᱮ ᱦᱳᱞᱤ ᱠᱚᱵᱚ ᱮᱱᱮᱡ ᱟᱹᱜᱩᱭᱟ, ᱟᱨ ᱟᱫᱚᱢ ᱠᱚᱫᱚ ᱟᱹᱰᱤ ᱡᱳᱨ ᱜᱮᱠᱚ ᱢᱟᱱᱟᱣᱟ ᱡᱮ ᱵᱟᱝᱟ ᱱᱚᱣᱟ ᱦᱳᱞᱤ ᱯᱚᱨᱚᱵᱽ ᱨᱮ ᱟᱞᱮ ᱫᱚ ᱦᱳᱞᱤ ᱫᱚ ᱵᱟᱞᱮ ᱮᱱᱮᱡᱼᱟ᱾ ᱟᱨ ᱯᱟᱹᱦᱤᱞ ᱫᱚ ᱱᱚᱝᱠᱟ ᱦᱚᱸ ᱛᱟᱦᱮᱸ ᱠᱟᱱ ᱛᱟᱦᱮᱸᱱ ᱡᱮ ᱵᱟᱝᱟ ᱢᱟᱱᱮ ᱡᱚᱵᱚᱨᱫᱚᱥᱛ ᱠᱚ ᱦᱳᱞᱤ ᱛᱟᱦᱮᱸᱱ, ᱟᱨ ᱱᱤᱛᱚᱜ ᱫᱚ ᱠᱤᱪᱷᱩ ᱠᱤᱪᱷᱩ ᱵᱟᱹᱭ ᱵᱟᱹᱭᱛᱮ ᱪᱷᱟᱹᱛᱤᱠ ᱯᱟᱴᱷᱚᱠ ᱦᱚᱸ ᱵᱟᱝ ᱩᱲᱤᱭᱟ ᱠᱚᱦᱚᱸ ᱠᱚ ᱵᱟᱲᱟᱭ ᱠᱮᱜᱼᱟ ᱡᱮ ᱵᱟᱝᱟ ᱠᱤᱪᱷᱩ ᱜᱟᱱ ᱟᱹᱫᱤᱵᱟᱹᱥᱤ ᱥᱟᱱᱛᱟᱲ ᱫᱚ ᱦᱳᱞᱤ ᱫᱚ ᱵᱟᱠᱚ ᱦᱳᱞᱤᱜᱼᱟ᱾ ᱟᱫᱚ ᱚᱱᱠᱟ ᱫᱚ ᱠᱤᱪᱷᱩ ᱱᱮᱛᱟᱨ ᱫᱚᱠᱚ ᱢᱟᱱᱟᱣ ᱫᱚᱠᱚ ᱢᱟᱱᱟᱣᱮᱫ ᱜᱮᱭᱟ, ᱟᱨ ᱢᱤᱢᱤᱫᱴᱟᱝ ᱠᱚᱫᱚ ᱚᱠᱚᱭ ᱠᱚᱪᱚ ᱚᱱᱠᱟ ᱜᱮ ᱛᱟᱦᱮᱱᱟᱠᱚ ᱡᱚᱴᱟᱣ ᱠᱚ, ᱟᱨ ᱚᱱᱟᱨᱮ ᱡᱩᱫᱤ ᱱᱟᱥᱮᱱᱟᱜ ᱚᱵᱤᱨ ᱵᱟᱢ ᱤᱫᱤ ᱠᱟᱜᱼᱟ, ᱢᱟᱱᱮ ᱦᱳᱞᱤ ᱱᱟᱦᱟᱜ ᱵᱟᱢ ᱤᱫᱤ ᱠᱟᱜᱼᱟ, ᱮᱱᱠᱷᱟᱱ ᱩᱱᱠᱩ ᱠᱚ ᱟᱹᱲᱤᱥᱚᱜᱼᱟ᱾ ᱟᱫᱚ ᱠᱤᱪᱷᱤ ᱠᱤᱪᱷᱤ ᱱᱟᱥᱮ ᱱᱟᱥᱮ ᱠᱚ ᱮᱢ ᱧᱚᱜᱚᱜᱼᱟ᱾ ᱟᱨ ᱚᱱᱟ ᱦᱚᱸ ᱱᱚᱝᱠᱟ ᱞᱟᱹᱭ ᱠᱟᱛᱮ᱾ ᱟᱨ ᱟᱫᱚᱢ ᱠᱚᱫᱚ ᱛᱟᱵᱚ ᱱᱮᱛᱟᱨ ᱦᱚᱸ ᱠᱤᱪᱷᱤ ᱚᱱᱠᱟᱱ ᱦᱚᱲ ᱢᱮᱱᱟᱜ ᱠᱚᱣᱟ, ᱢᱟᱱᱮ ᱡᱚᱵᱚᱨᱫᱚᱥᱛᱤ ᱠᱚ ᱦᱳᱞᱤᱭᱟ᱾ ᱟᱫᱚ ᱡᱟᱦᱟᱸᱭ ᱠᱚ ᱱᱟᱦᱟᱜ ᱚᱠᱟ ᱞᱮᱠᱟ ᱦᱳᱞᱤ ᱵᱚ ᱢᱟᱱᱟᱣᱟ, ᱚᱱᱟ ᱢᱟ ᱱᱟᱦᱟᱜ ᱵᱟᱹᱧ ᱞᱟᱹᱭ ᱫᱟᱲᱮᱭᱟᱜ ᱠᱟᱱᱟ, ᱱᱤᱦᱟᱹᱛ ᱠᱚᱢᱮᱱᱴ ᱨᱮᱵᱚ ᱚᱞᱟ᱾ ᱟᱨ ᱱᱚᱣᱟ ᱦᱳᱞᱤ ᱯᱚᱨᱚᱵᱽ ᱨᱮ ᱱᱤᱱᱟᱹᱜ ᱫᱷᱟᱨᱟ ᱜᱤᱧ ᱞᱟᱹᱭᱮᱫᱼᱟ ᱛᱟᱵᱚ᱾ ᱟᱨ ᱡᱟᱦᱟᱸ ᱛᱤᱱᱟᱹᱜ ᱱᱟᱦᱟᱜ ᱛᱮᱦᱮᱧ ᱠᱟᱛᱷᱟ ᱠᱚᱧ ᱞᱟᱹᱭ ᱵᱟᱲᱟ ᱠᱮᱜᱼᱟ, ᱟᱨ ᱱᱚᱣᱟ ᱦᱳᱞᱤ ᱤᱫᱤ ᱠᱟᱛᱮ ᱱᱚᱣᱟ ᱵᱷᱤᱰᱤᱭᱳ ᱨᱮ ᱪᱮᱫ ᱞᱮᱠᱟ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨᱦᱚᱸ ᱱᱚᱝᱠᱟ ᱜᱮ ᱧᱟᱯᱟᱢ ᱵᱚ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱤᱧ ᱯᱟᱦᱴᱟ ᱥᱮᱫ ᱠᱷᱚᱱᱟᱜ ᱞᱟᱥᱟᱲᱦᱮᱫ ᱜᱮ ᱜᱚᱰ ᱡᱚᱦᱟᱨ᱾